ᱨᱟᱸᱜᱟᱣᱱᱟ ᱡᱚᱢᱮᱞᱟᱭ ᱥᱟᱨ ᱠᱚᱣᱟᱜ ᱥᱟᱹᱜᱩᱱ ᱠᱚ᱾ ᱛᱮᱦᱮᱧᱟᱜ ᱨᱟᱸᱜᱟᱣᱱᱟ ᱡᱚᱢᱮᱞᱟᱭ ᱥᱟᱨ ᱠᱚᱣᱟᱜ ᱥᱟᱹᱜᱩᱱ ᱠᱚ᱾ ᱵᱤᱨ ᱵᱟᱱᱴᱟ ᱥᱤᱫᱩ ᱠᱟᱹᱱᱦᱩ ᱦᱤᱛ ᱞᱟᱹᱭ᱾ ᱵᱤᱨ ᱵᱟᱱᱴᱟ ᱥᱤᱫᱩ ᱠᱟᱹᱱᱦᱩ ᱦᱤᱛ ᱞᱟᱹᱭ᱾ রামপুরহাটে সপ্তম শ্রেণী ছাত্রীকে ধর্ষণ এবং খুনকারী আসামি মনোজ পালকে অবিলম্বে গ্রেপ্তার করে ফাঁসি দিতে হবে। রামপুরহাটে ধর্ষণ ও খুনকারী মনোজ পালকে অবিলম্বে শাস্তি এবং ফাঁসির সাজা দিতে হবে। ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱨᱮᱱᱟᱜ ᱢᱤᱫ ᱠᱷᱚᱵᱚᱨ ᱛᱮᱧ ᱥᱮᱴᱮᱨ ᱮᱱᱟ ᱤᱧ ᱜᱮ ᱥᱚᱨᱮᱱ ᱥᱤᱯᱟᱦᱤ᱾ ᱛᱮᱦᱮᱧ ᱫᱚ ᱥᱟᱱᱟᱢ ᱦᱚᱲ ᱜᱮᱵᱚᱱ ᱵᱟᱰᱟᱭᱟ, 28 ᱟᱜᱚᱥᱴ 2025 ᱨᱟᱢᱯᱩᱨᱦᱟᱴ ᱵᱟᱨᱚᱢᱟᱥᱤᱭᱟᱹ ᱟᱛᱳ ᱨᱮ ᱢᱤᱫ ᱢᱟᱨᱟᱝ ᱫᱩᱠ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱥᱟᱱᱟᱢ ᱦᱚᱲ ᱜᱮ ᱠᱚᱢ ᱵᱮᱥᱤ ᱵᱚᱱ ᱵᱟᱰᱟᱭᱟ᱾ ᱟᱨ ᱱᱤᱭᱟᱹ ᱫᱚ ᱵᱟᱰᱟᱭᱟᱵᱚᱱ, ᱡᱟᱦᱟᱸ ᱫᱚ ᱥᱚᱯᱛᱚᱢ ᱥᱨᱮᱱᱤ ᱨᱮ ᱯᱟᱲᱦᱟᱜ ᱢᱤᱫ ᱛᱤᱨᱞᱟᱹ ᱥᱮ ᱢᱟᱹᱭ ᱵᱤᱴᱤ, ᱩᱱᱤ ᱢᱤᱫ ᱪᱷᱟᱛᱤᱠ, ᱡᱟᱦᱟᱸ ᱫᱚ ᱢᱚᱱᱳᱡᱽ ᱯᱟᱞ ᱧᱩᱛᱩᱢ ᱢᱟᱪᱮᱫ ᱠᱟᱱᱟᱭ᱾ ᱟᱨ ᱩᱱᱤ ᱢᱟᱪᱮᱫ ᱱᱩᱭ ᱪᱮᱛᱟᱱ ᱱᱟᱦᱟᱪᱟᱨ, ᱱᱚᱝᱠᱟ ᱜᱚᱴᱟ ᱱᱟᱦᱟᱪᱟᱨ, ᱨᱮᱯ ᱠᱟᱛᱮ ᱠᱷᱩᱱ ᱠᱟᱫᱮᱭᱟᱭ᱾ ᱟᱨ ᱠᱷᱩᱱ ᱠᱟᱛᱮ ᱜᱮᱫ ᱠᱟᱛᱮ ᱴᱩᱠᱨᱳ ᱴᱩᱠᱨᱳ ᱠᱟᱛᱮ ᱵᱚᱥᱛᱟ ᱨᱮ ᱵᱟᱭ ᱠᱟᱛᱮ ᱜᱟᱰᱟ ᱫᱟᱜ ᱨᱮ ᱱᱚᱝᱠᱟ ᱜᱤᱰᱤ ᱦᱚᱴᱚ ᱞᱮᱫᱟᱭ᱾ ᱟᱨ ᱱᱤᱭᱟᱹ ᱵᱟᱰᱟᱭᱱᱟ 20 ᱫᱤᱱ ᱢᱟᱛᱟ ᱨᱮ᱾ ᱱᱤᱭᱟᱹ ᱵᱟᱰᱟᱭᱮᱱ ᱠᱷᱟᱱ ᱡᱟᱦᱟᱸ ᱫᱚ ᱟᱵᱚ ᱥᱟᱱᱟᱢ ᱱᱤᱭᱟᱹ ᱤᱫᱤ ᱠᱟᱛᱮ ᱯᱨᱚᱛᱤᱵᱟᱫ, ᱡᱚᱢᱮᱞᱟᱭ, ᱰᱮᱯᱩᱴᱮᱥᱚᱱ ᱦᱩᱭᱩᱜ ᱠᱟᱱᱟ, ᱡᱟᱦᱟᱸ ᱫᱚ ᱞᱟᱹᱠᱛᱤ ᱠᱟᱱ ᱜᱮᱭᱟ᱾ ᱡᱟᱦᱟᱸᱭ ᱱᱚᱝᱠᱟᱱ ᱠᱷᱩᱱᱤ ᱥᱮ ᱫᱳᱥᱤ, ᱱᱩᱭ ᱫᱚ ᱚᱵᱤᱞᱚᱢᱵᱚ ᱥᱟᱥᱛᱤ ᱮᱢ, ᱡᱟᱦᱟᱸ ᱫᱚ ᱠᱚᱴᱷᱳᱨ ᱠᱷᱚᱱ ᱠᱚᱴᱷᱳᱨᱛᱚᱢᱚ ᱥᱟᱥᱛᱤ ᱫᱚᱨᱠᱟᱨᱚᱜ ᱠᱟᱱᱟ, ᱡᱟᱦᱟᱸ ᱫᱚ ᱯᱷᱟᱸᱥᱤ ᱫᱚᱨᱠᱟᱨᱚᱜ ᱠᱟᱱᱟ᱾ ᱟᱨ ᱚᱱᱟ ᱫᱟᱹᱵᱤ ᱛᱮᱜᱮ ᱥᱟᱱᱟᱢ ᱴᱚᱴᱷᱟ ᱨᱮᱜᱮ ᱟᱭᱢᱟ ᱥᱚᱝᱜᱚᱴᱷᱚᱱ ᱟᱭᱢᱟ ᱵᱷᱟᱵᱽᱛᱮ ᱱᱤᱭᱟᱹ ᱨᱮᱱᱟᱜ ᱯᱨᱚᱛᱤᱵᱟᱫ ᱠᱚ ᱫᱚᱦᱚᱭ ᱫᱟᱠᱚ᱾ ᱟᱭᱢᱟ ᱨᱟᱡᱽᱱᱳᱭᱛᱤᱠ ᱥᱚᱝᱜᱚᱴᱷᱚᱱ ᱦᱚᱸ, ᱨᱟᱡᱽᱱᱳᱭᱛᱤᱠ ᱫᱚᱞ ᱦᱚᱸ ᱱᱤᱭᱟᱹ ᱨᱮᱱᱟᱜ ᱯᱨᱚᱛᱤᱵᱟᱫ ᱠᱚ ᱫᱚᱦᱚᱭᱮᱫᱟ᱾ ᱱᱤᱭᱟᱹ ᱫᱤᱥᱚᱜ ᱠᱟᱱᱟ ᱥᱳᱥᱟᱞ ᱢᱤᱰᱤᱭᱟ ᱛᱟᱞᱟᱛᱮ᱾ ᱟᱨ ᱟᱵᱚ ᱵᱚᱱ ᱵᱟᱰᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱭᱟᱹ ᱵᱷᱟᱨᱚᱛ ᱡᱟᱠᱟᱛ ᱨᱮᱜᱮ ᱯᱚᱥᱪᱤᱢ ᱵᱚᱝᱜᱚ ᱢᱟ ᱥᱟᱱᱟᱢ ᱡᱮᱞᱟ ᱥᱮ ᱛᱷᱟᱱᱟ ᱨᱮᱦᱚᱸ ᱱᱤᱭᱟᱹ ᱰᱮᱯᱩᱴᱮᱥᱚᱱ ᱦᱩᱭᱩᱜ ᱠᱟᱱᱟ᱾ ᱟᱨ ᱯᱚᱥᱪᱤᱢ ᱵᱚᱝᱜᱚ ᱵᱟᱭᱨᱮ ᱵᱷᱟᱨᱚᱛ ᱵᱚᱨᱥᱚ ᱚᱱᱱᱚ ᱡᱮᱞᱟ ᱥᱮ ᱨᱟᱡᱽᱡᱚ ᱨᱮᱦᱚᱸ ᱱᱤᱭᱟᱹ ᱰᱮᱯᱩᱴᱮᱥᱚᱱ ᱦᱩᱭᱩᱜ ᱠᱟᱱᱟ᱾ ᱛᱮᱦᱮᱧ ᱵᱷᱟᱨᱚᱛ ᱡᱟᱠᱟᱛ ᱥᱚᱝᱜᱚᱴᱷᱚᱱ ᱛᱟᱞᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱤᱭᱟᱹ ᱠᱟᱹᱢᱤ ᱫᱤᱥᱟᱹᱭᱮᱱᱟ᱾ ᱟᱨ ᱚᱱᱠᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱩᱣᱟ ᱢᱩᱞᱩᱠ, ᱡᱟᱦᱟᱸ ᱫᱚ ᱨᱚᱵᱤᱱ ᱵᱟᱥᱠᱮᱭᱟᱜ ᱟᱹᱭᱩᱨ ᱥᱩᱛᱩᱜ ᱛᱮ ᱟᱹᱭᱩᱨ ᱥᱩᱛᱩᱜ ᱯᱟᱱᱰᱚᱦ ᱛᱷᱟᱱᱟ ᱨᱮ ᱰᱮᱯᱩᱴᱮᱥᱚᱱ ᱦᱩᱭ ᱥᱟᱹᱛ ᱮᱱᱟ᱾ ᱰᱮᱯᱩᱴᱮᱥᱚᱱ ᱫᱚ ᱚᱱᱟ ᱡᱟᱦᱟᱸ ᱟᱵᱚ ᱵᱚᱱ ᱥᱟᱱᱟᱢ ᱦᱚᱲ ᱜᱮᱵᱚᱱ ᱵᱟᱰᱟᱭ ᱡᱮ 28/8 ᱨᱮ ᱫᱩᱠ ᱡᱟᱦᱟᱸ ᱢᱤᱫ ᱢᱟᱨᱟᱝ ᱜᱷᱚᱴᱚᱱᱟ ᱜᱷᱚᱴᱟᱣ ᱠᱟᱱᱟ, ᱩᱱᱤ ᱨᱤᱱᱤᱡ ᱡᱟᱦᱟᱸᱭ ᱫᱳᱥᱤ ᱠᱟᱱᱟᱭ, ᱫᱳᱥᱤ ᱡᱮᱱᱚ ᱚᱵᱤᱞᱚᱢᱵᱚ ᱥᱟᱥᱛᱤ ᱧᱟᱢ ᱢᱟᱭ, ᱵᱟ ᱯᱷᱟᱸᱥᱤ ᱮᱢ ᱦᱩᱭᱩᱜᱼᱟ, ᱠᱚᱴᱷᱳᱨ ᱠᱷᱚᱱ ᱠᱚᱴᱷᱳᱨ ᱯᱷᱟᱸᱥᱤ, ᱚᱱᱟ ᱰᱮᱯᱩᱴᱮᱥᱚᱱ ᱦᱩᱭ ᱥᱟᱹᱛ ᱮᱱᱟ᱾ ᱡᱟᱦᱟᱸ ᱱᱤᱛ ᱵᱚᱱ ᱫᱤᱥᱟᱹᱭᱮᱫᱟ ᱛᱟᱭᱚᱢ ᱨᱮ ᱪᱤᱛᱟᱹᱨ ᱠᱚ, ᱱᱤᱭᱟᱹ ᱫᱚ ᱯᱟᱱᱰᱚᱦ ᱛᱷᱟᱱᱟ ᱨᱮ ᱟᱭᱢᱟ ᱦᱚᱲ, ᱥᱟᱸᱜᱮ ᱦᱚᱲ ᱛᱟᱞᱟᱛᱮ ᱱᱤᱭᱟᱹ ᱰᱮᱯᱩᱴᱮᱥᱚᱱ ᱦᱩᱭ ᱥᱟᱹᱛ ᱮᱱᱟ᱾ ᱢᱤᱫᱴᱮᱱ ᱫᱟᱹᱵᱤ, ᱫᱳᱥᱤ ᱚᱵᱤᱞᱚᱢᱵᱚ ᱯᱷᱟᱸᱥᱤ ᱮᱢᱟᱭ ᱦᱩᱭᱩᱜᱼᱟ, ᱱᱚᱝᱠᱟᱱᱟᱜ ᱫᱟᱹᱵᱤ ᱛᱟᱞᱟ ᱛᱮᱜᱮ ᱰᱮᱯᱩᱴᱮᱥᱚᱱ ᱦᱩᱭ ᱥᱟᱹᱛ ᱮᱱᱟ ᱯᱟᱱᱰᱚᱦ ᱛᱷᱟᱱᱟ ᱨᱮ᱾ ᱪᱚᱞᱚ, ᱱᱤᱛᱚᱜ ᱪᱮᱫ ᱠᱚ ᱢᱮᱱᱫᱟ, ᱱᱤᱭᱟᱹ ᱤᱫᱤ ᱠᱟᱛᱮ ᱠᱷᱟᱴᱚ ᱢᱟᱪᱷᱟ ᱛᱮᱵᱚᱱ ᱟᱸᱡᱚᱢᱟ ᱱᱤᱛ ᱠᱷᱚᱱ᱾ সরকারের ফাঁসির দাবিতে থানা ডেপুটেশন চলছে, চলবে। ᱯᱩᱲᱥᱤ ᱢᱟᱹᱡᱷᱤ ᱫᱩᱲᱩᱵ ᱛᱟᱞᱟᱛᱮ, ᱯᱟᱨᱜᱟᱱᱟ ᱢᱟᱹᱡᱷᱤ ᱫᱩᱲᱩᱵ ᱛᱟᱞᱟᱛᱮ, ᱟᱵᱚ ᱠᱚ ᱛᱟᱞᱟᱛᱮ ᱡᱟᱛᱮ ᱵᱚᱱ ᱥᱚᱞᱦᱮ ᱵᱷᱟᱵᱽ ᱛᱮᱵᱚᱱ ᱢᱮᱴᱟᱣ ᱫᱟᱲᱮᱭᱟᱜᱼᱟ, ᱱᱤᱝᱠᱟᱹᱱᱟᱜ ᱯᱨᱚᱛᱤᱥᱨᱩᱛᱤ ᱟᱡ ᱦᱚᱸ ᱟᱡ ᱟᱵᱚ ᱴᱷᱮᱡ ᱠᱷᱚᱱᱟᱜ ᱠᱚᱭ ᱦᱟᱛᱟᱣ ᱠᱟᱫᱟ᱾ ᱦᱮᱸ, ᱟᱞᱮ ᱦᱚᱸᱞᱮ ᱢᱮᱱ ᱠᱟᱣᱫᱮᱭᱟ ᱡᱮ ᱱᱤᱝᱠᱟᱹᱱᱟᱜ ᱜᱷᱚᱴᱚᱱ ᱠᱚ ᱡᱩᱫᱤ ᱜᱷᱚᱴᱚᱱᱟ ᱜᱷᱚᱴᱟᱜᱼᱟ, ᱛᱟᱦᱚᱞᱮ ᱟᱢ ᱴᱷᱮᱡ ᱦᱮᱡ ᱞᱮᱱᱠᱷᱟᱱ ᱟᱢ ᱟᱞᱮ ᱵᱟᱲᱟᱭ ᱦᱚᱪᱚ ᱞᱮᱢ, ᱟᱨ ᱟᱯᱮ ᱯᱮ ᱵᱟᱲᱟᱭ ᱧᱟᱢ ᱠᱮᱫ ᱠᱷᱟᱱ ᱟᱯᱱᱟ ᱟᱯᱱᱤ ᱛᱮᱜᱮ ᱟᱯᱮ ᱥᱚᱢᱟᱡᱽ ᱛᱟᱞᱟᱛᱮ ᱜᱟᱞᱢᱟᱨᱟᱣ ᱜᱚᱴᱟ ᱛᱟᱞᱟᱛᱮ ᱢᱮᱴᱟᱣ ᱛᱟᱵᱚᱱ ᱯᱮ᱾ ᱱᱤᱭᱟᱹ ᱫᱚ ᱤᱧ ᱫᱷᱟᱹᱵᱤᱡ ᱦᱚᱸ ᱟᱞᱚᱯᱮ ᱦᱮᱡ ᱦᱚᱪᱚᱣᱟᱜᱼᱟ᱾ ᱱᱤᱭᱟᱹ ᱟᱵᱚ ᱠᱚᱣᱟᱜ ᱦᱚᱸ, ᱟᱵᱚ ᱪᱮᱛᱟᱱ ᱨᱮᱦᱚᱸ ᱢᱤᱫᱴᱟᱝ ᱫᱟᱭᱤᱛᱛᱚ ᱫᱚ ᱮᱢ ᱪᱟᱞ ᱟᱠᱟᱫ ᱜᱮᱭᱟ᱾ ᱠᱟᱨᱚᱱ ᱦᱩᱭᱩᱜ ᱠᱟᱱᱟ, ᱟᱡ ᱫᱚ ᱟᱡ ᱴᱷᱮᱱ ᱛᱤᱨᱮ ᱦᱮᱡ ᱟᱭᱟ, ᱛᱚᱵᱮᱱᱟ ᱟᱡ ᱚᱱᱟ ᱨᱮᱱᱟᱜ ᱵᱮᱵᱚᱥᱛᱷᱟ ᱦᱟᱛᱟᱣᱟ᱾ ᱠᱤᱱᱛᱩ ᱚᱱᱟ ᱦᱮᱡ ᱞᱟᱦᱟᱨᱮ ᱡᱚᱠᱷᱚᱱ ᱟᱵᱚ ᱠᱚ ᱛᱟᱞᱟᱨᱮ ᱢᱮᱱᱟᱜᱼᱟ, ᱚᱱᱟ ᱛᱟᱞᱟ ᱨᱮᱱᱟᱜ ᱜᱷᱚᱴᱚᱱᱟ ᱡᱟᱛᱮ ᱵᱟᱝ ᱦᱤᱡᱩᱜ ᱢᱟ ᱟᱡ ᱴᱷᱮᱱ, ᱚᱱᱟ ᱦᱚᱸ ᱟᱵᱚ ᱫᱟᱭᱤᱛᱛᱚ ᱮᱢ ᱟᱠᱟᱫ ᱵᱚᱱᱟ, ᱟᱯᱮ ᱡᱮᱱᱚ ᱧᱮᱞ ᱥᱟᱢᱴᱟᱣ᱾ ᱠᱟᱨᱚᱱ ᱯᱨᱚᱥᱟᱥᱚᱱ ᱫᱚ ᱟᱵᱚᱣᱟᱜ ᱥᱚᱦᱚᱡᱳᱜᱤᱛᱟ ᱛᱟᱞᱟ ᱛᱮᱜᱮ ᱟᱡ ᱦᱚᱸ ᱠᱟᱹᱢᱤᱭᱟᱭ᱾ ᱢᱮᱱᱠᱷᱟᱱ ᱟᱵᱚ ᱦᱚᱸ ᱡᱩᱫᱤ ᱵᱷᱟᱜᱮ ᱡᱤᱱᱤᱥ ᱥᱮ ᱵᱷᱟᱜᱮ ᱛᱟᱦᱮᱱ ᱞᱟᱹᱜᱤᱫ ᱛᱮ ᱟᱵᱚ ᱦᱚᱸ ᱡᱩᱫᱤ ᱵᱟᱵᱚᱱ ᱠᱤᱨᱭᱟᱹᱭᱟ, ᱡᱷᱚᱛᱚ ᱜᱮ ᱵᱟᱹᱲᱤᱡ ᱠᱟᱹᱢᱤ ᱵᱚᱱ ᱞᱟᱵᱟᱫᱮᱭᱚᱜᱼᱟ, ᱛᱟᱦᱚᱞᱮ ᱟᱡ ᱵᱟᱭ ᱥᱟᱢᱴᱟᱣ ᱫᱟᱲᱮᱭᱟᱜᱼᱟ ᱡᱟᱦᱟᱱ ᱠᱟᱹᱢᱤ᱾ ᱡᱮᱞᱠᱷᱟᱱᱟ ᱯᱮᱨᱮᱡ ᱪᱟᱵᱟᱜ ᱛᱟᱭᱟ᱾ ᱢᱮᱱᱠᱷᱟᱱ ᱟᱯᱱᱟᱨ ᱠᱚ ᱢᱚᱫᱽᱫᱷᱮ ᱨᱮ ᱟᱯᱮ ᱠᱚ ᱱᱚᱜᱼᱚᱭ ᱡᱮ ᱩᱭᱦᱟᱹᱨ ᱵᱷᱟᱵᱽᱱᱟ ᱛᱟᱯᱮ, ᱵᱟᱹᱲᱤᱡ ᱡᱤᱱᱤᱥ ᱨᱮ ᱡᱟᱦᱟᱸᱭ ᱵᱟᱹᱲᱤᱡ ᱜᱷᱚᱴᱚᱱᱟ ᱜᱷᱚᱴᱟᱣ ᱟᱠᱟᱱ ᱛᱮ ᱱᱚᱜᱼᱚᱭ ᱡᱮ ᱯᱮ ᱨᱟᱸᱜᱟᱣᱱᱟ ᱡᱚᱢᱮᱞᱟᱭ ᱛᱟᱞᱟ ᱛᱮᱯᱮ ᱦᱮᱡ ᱥᱮᱴᱮᱨ ᱟᱠᱟᱱᱟ, ᱱᱤᱭᱟᱹ ᱫᱚ ᱟᱡ ᱦᱚᱸ ᱠᱩᱥᱤ ᱵᱩᱡᱷᱟᱹᱣ ᱠᱟᱫᱟᱭ᱾ ᱚᱯᱚᱨᱟᱫᱷᱤᱭᱟᱜ ᱡᱚᱞᱚᱱᱛᱚ, ᱱᱤᱛ ᱮᱠᱫᱚᱢ ᱫᱨᱤᱥᱴᱟᱱᱛᱚᱢᱩᱞᱚᱠ ᱥᱟᱡᱟ ᱥᱮ ᱥᱟᱥᱛᱤ ᱦᱩᱭᱩᱜ ᱛᱟᱭᱢᱟ᱾ ᱱᱤᱭᱟᱹ ᱠᱚᱯᱤ ᱠᱚ ᱰᱟᱭᱨᱮᱠᱴ ᱠᱤᱱᱛᱩ ᱟᱭᱟᱜ ᱢᱟᱫᱽᱫᱷᱚᱢ ᱛᱮ ᱪᱟᱞᱟᱜᱼᱟ᱾ ᱦᱳᱢ ᱢᱤᱱᱤᱥᱴᱟᱨ ᱡᱟᱦᱟᱸ ᱱᱚᱵᱟᱱᱱᱚ 14 ᱛᱚᱞᱟ ᱨᱮ ᱦᱮᱱᱟᱜᱼᱟ, ᱱᱤᱭᱟᱹ ᱠᱚᱯᱤ ᱟᱡ ᱢᱟᱫᱽᱫᱷᱚᱢ ᱛᱮ ᱯᱷᱚᱨᱣᱟᱨᱰ ᱠᱟᱛᱮ ᱪᱟᱞᱟᱜᱼᱟ᱾ ᱡᱮᱦᱮᱛᱩ ᱱᱤᱭᱟᱹ ᱜᱷᱚᱴᱚᱱᱟ ᱫᱚ ᱟᱵᱚ ᱮᱰᱨᱮᱥ ᱠᱟᱫᱟ ᱵᱚᱱ, ᱦᱟᱱᱟ ᱪᱟᱞᱟᱜ ᱢᱟ ᱱᱤᱭᱟᱹ ᱠᱚ ᱵᱮᱵᱚᱥᱛᱷᱟ ᱠᱚ, ᱡᱟᱛᱮ ᱴᱷᱤᱠ ᱴᱷᱤᱠ ᱥᱟᱡᱟ ᱠᱚ ᱧᱟᱢ ᱢᱟ ᱟᱥᱟᱢᱤ ᱠᱚ᱾ ᱱᱤᱭᱟᱹ ᱫᱚ ᱯᱨᱚᱛᱛᱮᱠᱴᱟ ᱯᱚᱱᱚᱛ, ᱡᱟᱦᱟᱸ ᱨᱟᱡᱽᱡᱚ ᱨᱮᱱᱟᱜ ᱛᱤᱱᱟᱹᱜ ᱜᱟᱱ ᱛᱷᱟᱱᱟ ᱢᱮᱱᱟᱜᱼᱟ, ᱚᱱᱟ ᱛᱷᱟᱱᱟ ᱛᱟᱞᱟᱛᱮ ᱠᱤᱱᱛᱩ ᱱᱤᱭᱟᱹ ᱫᱚ ᱦᱳᱢ ᱢᱤᱱᱤᱥᱴᱟᱨ ᱱᱚᱵᱟᱱᱱᱚ ᱨᱮ ᱪᱟᱞᱟᱜᱼᱟ, 14 ᱴᱚᱞᱟ ᱨᱮ᱾ ᱱᱚᱜᱼᱚ ᱱᱤᱝᱠᱟᱱᱟᱜ ᱠᱟᱹᱢᱤ ᱦᱚᱨᱟ ᱵᱚᱱ ᱮᱢ ᱠᱟᱱᱟ᱾ ᱟᱨ ᱱᱤᱭᱟᱹ ᱠᱟᱹᱢᱤ ᱦᱚᱨᱟ ᱟᱵᱚᱣᱟᱜ ᱧᱮᱞᱛᱮ ᱟᱡ ᱠᱩᱥᱤ ᱵᱩᱡᱷᱟᱹᱣ ᱠᱟᱫᱟ ᱡᱮ ᱟᱯᱮ ᱢᱚᱫᱽᱫᱷᱮᱨᱮ ᱱᱚᱜᱼᱚᱭ ᱡᱮ ᱵᱮᱵᱟᱹᱲᱤᱡ ᱜᱷᱚᱴᱚᱱᱟ ᱜᱷᱚᱴᱟᱣ ᱞᱮᱱᱠᱷᱟᱱ ᱟᱯᱱᱟᱨ ᱠᱚ ᱥᱮ ᱟᱯᱮ ᱠᱚ ᱱᱚᱜᱼᱚ ᱱᱤᱝᱠᱟᱹᱱ ᱪᱤᱱᱛᱟᱹ ᱫᱷᱟᱨᱟ ᱛᱟᱯᱮ ᱡᱮ ᱫᱨᱤᱥᱴᱟᱱᱛᱚᱢᱩᱞᱚᱠ ᱥᱟᱡᱟ ᱦᱩᱭᱩᱜ ᱢᱟ ᱟᱨ ᱡᱩᱢᱤᱫ ᱛᱟᱞᱟᱛᱮ ᱱᱤᱭᱟᱹ ᱨᱮᱱᱟᱜ ᱯᱨᱚᱛᱤᱵᱟᱫ ᱛᱟᱯᱮ, ᱱᱤᱭᱟᱹ ᱟᱡ ᱦᱚᱸ ᱠᱩᱥᱤ ᱵᱩᱡᱷᱟᱹᱣ ᱠᱟᱫᱟ᱾ ᱟᱫᱚ ᱱᱤᱱᱟᱹᱜ ᱜᱤᱧ ᱞᱟᱹᱭ ᱛᱟᱵᱚᱱᱟ ᱛᱮᱦᱮᱧᱟᱜ ᱡᱚᱢᱮᱞᱟᱭ ᱨᱟᱝᱲᱟ ᱚᱱᱟ ᱵᱮᱯᱟᱨ ᱤᱫᱤ ᱠᱟᱛᱮ ᱫᱚ᱾ ᱟᱫᱚ ᱱᱤᱝᱠᱟᱹ ᱜᱮ ᱡᱮᱠᱳᱱᱳ ᱟᱛᱳ ᱨᱮ, ᱡᱮᱠᱳᱱᱳ ᱯᱟᱲᱟ ᱨᱮ, ᱡᱟᱦᱟᱸᱭ ᱢᱟᱹᱡᱷᱤ ᱮᱞᱟᱠᱟ ᱨᱮᱜᱮ ᱡᱟᱦᱟᱱᱟᱜ ᱥᱚᱢᱚᱥᱥᱟ ᱠᱚ ᱛᱮᱭᱟᱨ ᱞᱮᱱ ᱛᱟᱵᱚᱱ ᱠᱷᱟᱱ, ᱯᱟᱨᱜᱟᱱᱟ ᱵᱟᱵᱟ ᱛᱟᱠᱚ ᱠᱚᱴᱷᱮᱱ ᱥᱮᱭᱟᱨ ᱛᱟᱵᱚᱱ ᱯᱮ᱾ ᱩᱱᱠᱩ ᱛᱟᱞᱟᱛᱮ ᱟᱯᱱᱟᱨ ᱠᱚᱦᱚᱸ ᱛᱷᱟᱱᱟ ᱯᱚᱨᱡᱚᱱᱛᱚ ᱵᱟᱝ ᱦᱮᱡ ᱯᱚᱨᱡᱚᱱᱛᱚ ᱦᱤᱡᱩᱜ ᱛᱟᱵᱚᱱ ᱢᱟ ᱵᱮᱵᱟᱹᱲᱤᱡ ᱜᱷᱚᱴᱚᱱᱟ ᱠᱚ, ᱚᱱᱟ ᱠᱚ ᱟᱵᱚ ᱱᱤᱡᱮ ᱛᱮᱵᱚᱱ ᱥᱟᱢᱴᱟᱣ ᱫᱟᱲᱮᱭᱟᱜ ᱢᱟ᱾ ᱱᱤᱭᱟᱹ ᱠᱚᱦᱚᱸ ᱟᱯᱮ ᱴᱷᱮᱱ ᱢᱤᱫᱴᱟᱝ ᱟᱨᱫᱟᱥ ᱤᱧ ᱫᱚᱦᱚᱭᱟ, ᱢᱟᱹᱡᱷᱤ ᱵᱟᱵᱟ ᱠᱚᱴᱷᱮᱱ, ᱯᱟᱨᱜᱟᱱᱟ ᱵᱟᱵᱟ ᱠᱚᱴᱷᱮᱱ᱾ ᱱᱚᱜᱼᱚ ᱱᱤᱭᱟᱹ ᱠᱟᱛᱷᱟ ᱠᱚ ᱥᱮ ᱟᱸᱥ ᱫᱚᱦᱚ ᱠᱟᱛᱮ ᱛᱮᱦᱮᱧᱟᱜ ᱡᱟᱦᱟᱸ ᱨᱟᱸᱜᱟᱣᱱᱟ ᱡᱚᱢᱮᱞᱟᱭ ᱥᱟᱯᱲᱟᱣ ᱞᱮᱱᱟ ᱯᱟᱺᱰᱩᱣᱟᱹ ᱢᱩᱞᱩᱠ ᱯᱟᱦᱴᱟ ᱥᱮᱫ ᱠᱷᱚᱱᱟᱜ, ᱱᱤᱭᱟᱹ ᱨᱟᱸᱜᱟᱣᱱᱟ ᱡᱚᱢᱮᱞᱟᱭ ᱠᱟᱹᱢᱤ ᱦᱚᱨᱟ ᱱᱚᱰᱮ ᱜᱮ ᱢᱩᱪᱟᱹᱫ ᱮᱱᱟ, ᱥᱮ ᱢᱩᱪᱟᱹᱫ ᱢᱮᱱᱛᱮᱧ